ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱚᱣᱟ ᱫᱚ ᱦᱟᱸᱜ ᱥᱚᱱᱰᱮ ᱛᱟᱞᱟ ᱵᱷᱤᱰᱤᱭᱳ ᱠᱟᱱᱟ᱾ ᱛᱮᱦᱮᱧᱟᱜ ᱮᱯᱤᱥᱳᱰ ᱫᱚ ᱦᱩᱭᱩᱜ ᱠᱟᱱᱟ 151᱾ ᱦᱟᱱᱟ ᱫᱷᱟᱣ ᱪᱟᱞᱟᱣ ᱞᱮᱱᱟ 150, ᱱᱚᱣᱟ ᱫᱚ 151᱾ ᱛᱚ ᱡᱷᱚᱛᱚ ᱦᱚᱲᱟᱜ ᱯᱚᱨᱤᱥᱛᱷᱤᱛᱤ ᱠᱟᱹᱴᱤᱡ ᱠᱷᱟᱨᱟᱯ ᱧᱚᱜ ᱟᱠᱟᱱᱟ ᱦᱟᱸᱜ, ᱢᱮᱱᱫᱚ ᱡᱷᱚᱛᱚ ᱫᱷᱟᱨᱟ ᱜᱮ ᱱᱟᱥᱮ ᱱᱟᱥᱮ ᱴᱷᱚᱱᱰᱟ ᱨᱩᱣᱟᱹ ᱦᱟᱸᱜ ᱮ ᱡᱟᱯᱟᱲ ᱠᱟᱜ ᱞᱮᱭᱟᱭ᱾ ᱚᱱᱟ ᱠᱷᱟᱹᱛᱤᱨ ᱟᱲᱟᱝ ᱠᱚ ᱠᱟᱹᱴᱤᱡ ᱮᱴᱟᱜ ᱫᱷᱟᱨᱟ ᱜᱮ ᱟᱸᱡᱚᱢᱚᱜ ᱠᱟᱱᱟ᱾ ᱡᱟᱦᱟᱸ ᱜᱚᱫ ᱟᱠᱟᱱ ᱜᱮ, ᱡᱮᱦᱮᱛᱩ ᱮᱯᱤᱥᱳᱰ ᱪᱟᱹᱞᱩ ᱦᱮᱡ ᱟᱠᱟᱱᱟ ᱯᱨᱚᱛᱮᱠ ᱥᱚᱱᱰᱮ, ᱚᱱᱟ ᱠᱷᱟᱹᱛᱤᱨ ᱥᱚᱱᱰᱮ ᱛᱟᱞᱟ ᱞᱮ ᱟᱹᱜᱩ ᱠᱮᱜᱼᱟ᱾ ᱛᱚ ᱡᱟᱦᱟᱸ ᱛᱤᱱᱟᱹᱜ ᱜᱮ ᱦᱟᱸᱜ ᱠᱚᱢᱮᱱᱴ ᱥᱮᱴᱮᱨ ᱟᱠᱟᱱᱟ, ᱚᱱᱟ ᱠᱚ ᱠᱟᱹᱴᱤᱡ ᱵᱚᱱ ᱯᱟᱲᱦᱟᱣᱟ᱾ ᱛᱚ ᱡᱟᱦᱟᱸ ᱞᱮᱠᱟ ᱯᱚᱨᱤᱥᱛᱷᱤᱛᱤ ᱨᱮᱜᱮ ᱦᱟᱸᱜ ᱢᱮᱱᱟᱜ ᱞᱮᱭᱟ, ᱢᱮᱱᱠᱷᱟᱱ ᱠᱚᱢᱮᱱᱴ ᱯᱟᱲᱦᱟᱣ ᱫᱚ ᱦᱟᱸᱜ ᱵᱟᱞᱮ ᱵᱟᱹᱜᱤᱭᱮᱜᱼᱟ᱾ ᱛᱮᱦᱮᱧ ᱫᱚ ᱦᱟᱸᱜ ᱵᱤᱴᱤ ᱫᱚ ᱦᱟᱸᱜ ᱵᱟᱹᱱᱩᱜ ᱠᱟᱫᱮᱭᱟ᱾ ᱛᱮᱦᱮᱧ ᱫᱚ ᱵᱤᱴᱤ ᱫᱚ ᱦᱟᱸᱜ ᱫᱟᱬᱟᱱᱮ ᱪᱟᱞᱟᱣ ᱟᱠᱟᱱᱟᱭ, ᱠᱷᱮᱞᱮᱜᱼᱟᱭ ᱪᱮᱫ ᱪᱚᱝ᱾ ᱟᱪᱪᱷᱟ, ᱫᱮᱞᱟ, ᱡᱚᱥᱩ ᱢᱟᱨᱰᱤ, good night all family, super so much. ᱟᱹᱰᱤ ᱟᱹᱰᱤ ᱥᱟᱨᱦᱟᱣ᱾ ᱟᱹᱰᱤ ᱥᱟᱨᱦᱟᱣ᱾ ᱡᱚᱥᱩ ᱢᱟᱨᱰᱤ ᱛᱤᱠᱤᱱ ᱠᱤᱱ ᱞᱟᱹᱭ ᱥᱚᱫᱚᱨ ᱠᱮᱜᱼᱟ᱾ ᱟᱪᱪᱷᱟ, ᱟᱢᱯᱟ ᱢᱩᱨᱢᱩ, ᱟᱹᱰᱤ ᱟᱹᱰᱤ ᱢᱚᱡᱽ ᱜᱮ ᱦᱩᱭ ᱟᱠᱟᱱᱟ ᱥᱚᱱᱰᱮ ᱛᱟᱞᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱪᱪᱷᱟ, ᱨᱟᱢᱨᱟᱭ ᱦᱟᱸᱥᱫᱟ, ᱟᱹᱰᱤ ᱱᱟᱯᱟᱭ, I miss you. Miss you ᱞᱟᱹᱭ ᱠᱮᱜᱼᱟᱭ ᱨᱟᱢᱨᱟᱭ ᱦᱟᱸᱥᱫᱟ᱾ ᱟᱹᱰᱤ ᱟᱹᱰᱤ ᱥᱟᱨᱦᱟᱣ᱾ ᱟᱪᱪᱷᱟ, ᱦᱚᱯᱚᱱ ᱵᱤᱴᱤ ᱟᱹᱰᱤ ᱱᱟᱯᱟᱭ, ᱵᱷᱩᱞᱟᱹᱣ ᱠᱟᱱᱟᱭ ᱵᱤᱴᱤ᱾ ᱟᱹᱰᱤ ᱟᱹᱰᱤ ᱥᱟᱨᱦᱟᱣ᱾ ᱦᱳᱭ, ᱵᱤᱴᱤ ᱫᱚ ᱚᱱᱠᱟ ᱜᱮ ᱵᱷᱩᱞᱟᱹᱣᱮᱭᱟᱭ᱾ ᱛᱚ ᱟᱹᱰᱤ ᱟᱹᱰᱤ ᱥᱟᱨᱦᱟᱣ᱾ ᱛᱮᱦᱮᱧ ᱢᱟ ᱵᱤᱴᱤ ᱦᱟᱸᱜ ᱵᱟᱹᱱᱩᱜ ᱮᱭᱟ, ᱵᱟᱹᱵᱩ ᱫᱚ ᱢᱮᱱᱠᱷᱟᱱ ᱦᱮᱱᱟᱭ ᱠᱟᱫᱮᱭᱟ, ᱦᱚᱵᱚᱨ ᱠᱟᱫᱮᱭᱟᱞᱤᱧ, ᱵᱟᱭ ᱧᱮᱞᱚᱜ ᱠᱟᱱᱟᱭ, ᱞᱟᱛᱟᱨ ᱨᱮ ᱢᱮᱱᱟᱭᱟ ᱛᱚ, ᱡᱟᱹᱯᱤᱫ ᱠᱟᱜᱼᱟᱭ᱾ ᱥᱟᱱᱚ ᱴᱩᱰᱩ, ᱵᱷᱮᱨᱤ ᱱᱟᱭᱤᱥ ᱵᱟᱦᱟᱫᱩᱨ ᱫᱟ, ᱟᱹᱰᱤ ᱟᱹᱰᱤ ᱥᱟᱨᱦᱟᱣ᱾ ᱛᱟᱯᱚᱨᱮ ᱦᱩᱭᱱᱟ ᱠᱟᱯᱨᱟ ᱢᱩᱨᱢᱩ, ᱵᱟᱦᱟᱫᱩᱨ ᱫᱟᱫᱟ, ᱡᱮᱰᱤ ᱢᱮᱞᱟ ᱨᱮ ᱟᱹᱰᱤ ᱰᱮᱱᱥ ᱠᱮᱜᱼᱟᱢ, ᱟᱹᱰᱤ ᱟᱹᱰᱤ ᱰᱮᱱᱥ ᱠᱮᱜᱼᱟᱢ, ᱟᱹᱰᱤ ᱟᱹᱰᱤ ᱥᱟᱨᱦᱟᱣ᱾ ᱱᱩᱠᱤᱱ ᱦᱟᱸᱜ ᱡᱮᱰᱤ ᱢᱮᱞᱟ ᱨᱮᱱᱟᱜ ᱰᱮᱱᱥ ᱠᱤᱱ ᱧᱮᱞ ᱠᱟᱜᱼᱟ, ᱵᱟᱠᱷᱟᱡ ᱦᱟᱸᱜ ᱵᱷᱤᱰᱤᱭᱳ ᱠᱤᱱ ᱧᱮᱞ ᱠᱟᱜᱼᱟ ᱡᱟᱦᱟᱸ ᱨᱮᱜᱮ ᱡᱮᱦᱩ, ᱚᱱᱟ ᱠᱷᱟᱹᱛᱤᱨ ᱦᱟᱸᱜ ᱠᱤᱱ ᱚᱞ ᱠᱟᱜᱼᱟ᱾ ᱟᱹᱰᱤ ᱟᱹᱰᱤ ᱥᱟᱨᱦᱟᱣ᱾ ᱥᱩᱱᱫᱚᱨ ᱢᱩᱨᱢᱩ, ᱠᱤᱭᱩᱴ ᱜᱮᱭᱟ ᱠᱤᱱ ᱵᱟᱹᱵᱩ ᱟᱨ ᱵᱤᱴᱤ᱾ ᱜᱤᱫᱽᱨᱟᱹ ᱢᱟ ᱠᱤᱭᱩᱴ ᱜᱮᱠᱚ ᱧᱮᱞᱚᱜᱼᱟ᱾ ᱟᱹᱰᱤ ᱟᱹᱰᱤ ᱥᱟᱨᱦᱟᱣ᱾ ᱥᱚᱨᱤ, ᱥᱚᱨᱤ᱾ ᱟᱪᱪᱷᱟ, ᱤᱱᱟᱹ ᱯᱚᱨᱮ ᱦᱩᱭᱩᱜ ᱠᱟᱱᱟ ᱨᱚᱵᱤ ᱢᱩᱨᱢᱩ, ᱯᱟᱱ ᱥᱟᱠᱟᱢ ᱠᱤᱱ ᱵᱷᱮᱡᱟ ᱠᱟᱜᱼᱟ, ᱟᱹᱰᱤ ᱟᱹᱰᱤ ᱥᱟᱨᱦᱟᱣ᱾ ᱚᱱᱛᱚᱞᱟᱞ ᱦᱮᱢᱵᱨᱚᱢ, ᱥᱟᱹᱜᱩᱱ ᱥᱚᱱᱰᱮ ᱫᱟᱫᱟ, ᱦᱤᱞᱤ ᱵᱤᱴᱤ ᱟᱨ ᱵᱟᱹᱵᱩ᱾ ᱟᱹᱰᱤ ᱟᱹᱰᱤ ᱥᱟᱨᱦᱟᱣ᱾ ᱠᱩᱱᱩ ᱵᱮᱥᱨᱟ, ᱵᱮᱥ ᱫᱟᱫᱟ, ᱠᱤᱭᱩᱴ ᱵᱤᱴᱤ ᱟᱨ ᱠᱤᱭᱩᱴ ᱵᱟᱹᱵᱩ ᱦᱚᱸ ᱱᱮᱠᱥᱴ ᱵᱷᱤᱰᱤᱭᱳ ᱨᱮ ᱟᱹᱜᱩ ᱠᱤᱱ ᱵᱤᱱ᱾ ᱟᱹᱰᱤ ᱟᱹᱰᱤ ᱥᱟᱨᱦᱟᱣ᱾ ᱱᱮᱠᱥᱴ ᱵᱷᱤᱰᱤᱭᱳ ᱨᱮ ᱦᱟᱸᱜ ᱠᱤᱭᱩᱴ ᱵᱤᱴᱤ ᱢᱟ ᱵᱟᱭ ᱥᱮᱴᱮᱨ ᱞᱮᱱᱟ, ᱠᱤᱭᱩᱴ ᱵᱟᱹᱵᱩ ᱫᱚ ᱢᱮᱱᱟᱭ ᱡᱟᱹᱯᱤᱫ ᱠᱟᱜᱼᱟᱭ, ᱞᱟᱛᱟᱨ ᱫᱷᱟᱨᱟ ᱨᱮ ᱢᱮᱱᱟᱭᱟ ᱦᱟᱸᱜ᱾ ᱟᱪᱪᱷᱟ, ᱟᱹᱰᱤ ᱟᱹᱰᱤ ᱥᱟᱨᱦᱟᱣ᱾ ᱨᱟᱢ ᱯᱨᱚᱥᱟᱫᱽ ᱥᱚᱨᱮᱱ, ᱟᱹᱰᱤ ᱱᱟᱯᱟᱭ ᱜᱮ ᱦᱩᱭ ᱟᱠᱟᱱᱟ ᱥᱚᱱᱰᱮ ᱛᱟᱞᱟ ᱵᱟᱦᱟᱫᱩᱨ ᱫᱟ᱾ ᱵᱷᱟᱹᱵᱤ ᱱᱤᱭᱟᱹ ᱫᱷᱟᱣ ᱫᱚ ᱤᱧᱟᱹᱜ ᱠᱚᱢᱮᱱᱴ ᱵᱤᱱ ᱯᱟᱲᱦᱟᱣ ᱥᱮᱞᱮᱫ ᱠᱮᱜᱼᱟ᱾ ᱟᱹᱰᱤ ᱱᱟᱯᱟᱭ ᱜᱮ ᱵᱩᱡᱷᱟᱹᱣ ᱠᱮᱜᱼᱟᱹᱧ᱾ ᱵᱤᱴᱤ ᱟᱨ ᱵᱟᱹᱵᱩ ᱫᱚ ᱱᱚᱣᱟ ᱨᱟᱵᱟᱝ ᱨᱮ ᱱᱟᱯᱟᱭ ᱛᱮ ᱫᱚᱦᱚ ᱠᱤᱱ ᱵᱤᱱ᱾ ᱦᱳᱭ, ᱢᱟ ᱡᱚᱦᱟᱨ᱾ ᱟᱹᱰᱤ ᱟᱹᱰᱤ ᱥᱟᱨᱦᱟᱣ, ᱟᱹᱰᱤ ᱫᱟᱢᱟᱱ ᱠᱟᱛᱷᱟ, ᱟᱹᱰᱤ ᱵᱮᱥ ᱠᱟᱛᱷᱟ ᱠᱤᱱ ᱞᱟᱹᱭ ᱠᱮᱜᱼᱟ᱾ ᱟᱹᱰᱤ ᱟᱹᱰᱤ ᱥᱟᱨᱦᱟᱣ᱾ ᱨᱟᱵᱟᱝ ᱥᱮ ᱱᱚᱣᱟ ᱨᱟᱵᱟᱝ, ᱢᱟᱱᱮ ᱥᱮᱬᱟ ᱦᱚᱲᱮ ᱪᱟᱯᱟᱲᱮᱫ ᱠᱚᱣᱟᱭ ᱟᱨ ᱜᱤᱫᱽᱨᱟᱹ ᱚᱵᱚᱥᱛᱟ ᱢᱟᱱᱮ᱾ ᱫᱚᱢᱮ ᱨᱟᱵᱟᱝ ᱠᱟᱱᱟ ᱟᱞᱮ ᱥᱮᱫ᱾ ᱡᱟᱭᱦᱳᱠ, ᱢᱮᱰᱤᱥᱤᱱ ᱠᱚᱫᱚ ᱵᱤᱴᱤᱭᱟᱜ ᱦᱚᱸ ᱟᱹᱜᱩ ᱦᱩᱭ ᱟᱠᱟᱱᱟ, ᱵᱟᱹᱵᱩᱣᱟᱜ ᱦᱚᱸ ᱢᱮᱱᱟᱜ ᱠᱟᱜ ᱜᱮᱭᱟ᱾ ᱢᱮᱱᱟᱜ ᱜᱮᱭᱟ ᱥᱮ ᱪᱟᱵᱟᱭᱮᱱ ᱛᱮ? ᱢᱮᱱᱟᱜ ᱜᱮᱭᱟ᱾ ᱢᱮᱱᱟᱜ ᱠᱟᱜ ᱜᱮᱭᱟ᱾ ᱵᱟᱦᱟᱢᱚᱱᱤ ᱢᱩᱱ ᱴᱩᱰᱩ, ᱜᱩᱰ ᱟᱯᱷᱴᱟᱨᱱᱩᱱ ᱵᱮᱥᱛᱟ᱾ ᱜᱩᱰ ᱟᱯᱷᱴᱟᱨᱱᱩᱱ᱾ ᱥᱟᱠᱨᱚᱢᱚᱬᱤ ᱢᱟᱨᱰᱤ, ᱜᱩᱰ ᱤᱵᱷᱤᱱᱤᱝ, ᱟᱹᱞᱤᱧ ᱫᱚ ᱨᱟᱭᱨᱚᱝᱯᱩᱨ ᱠᱷᱚᱱ᱾ ᱟᱪᱪᱷᱟ᱾ ᱟᱹᱰᱤ ᱟᱹᱰᱤ ᱥᱟᱨᱦᱟᱣ᱾ ᱟᱹᱵᱤᱱᱟᱜ ᱠᱚᱢᱮᱰᱤ ᱵᱷᱤᱰᱤᱭᱳ ᱧᱮᱞ ᱠᱟᱛᱮ ᱟᱹᱰᱤ ᱱᱟᱯᱟᱭ ᱜᱮ ᱵᱩᱡᱷᱟᱹᱜᱼᱟ, ᱟᱨ ᱤᱧ ᱢᱟ ᱫᱤᱱ ᱫᱷᱟᱨᱟ ᱜᱮ ᱧᱮᱞ ᱥᱟᱱᱟᱧᱟ, ᱢᱮᱱᱠᱷᱟᱱ ᱵᱟᱹᱵᱩᱣᱟᱜ ᱟᱡ ᱵᱟᱵᱟ ᱫᱚ ᱡᱟᱹᱥᱛᱤ ᱵᱟᱭ ᱧᱮᱞᱟ᱾ ᱟᱪᱪᱷᱟ, ᱟᱪᱪᱷᱟ᱾ ᱛᱚ ᱯᱷᱮᱢᱤᱞᱤ ᱢᱮᱢᱵᱟᱨ ᱟᱫᱚ ᱦᱟᱸᱜ ᱡᱮ ᱡᱟᱦᱟᱨ ᱟᱫᱚ ᱠᱟᱹᱢᱤ ᱵᱮᱥᱛᱚ ᱠᱚᱨᱮ ᱦᱟᱸᱜ, ᱚᱠᱚᱭ ᱠᱟᱹᱢᱤ ᱵᱮᱥᱛᱚ ᱵᱷᱤᱛᱤᱨ ᱨᱮ ᱛᱟᱦᱮᱱᱟ, ᱩᱱᱤ ᱢᱟ ᱦᱟᱸᱜ ᱴᱟᱭᱤᱢ ᱵᱟᱭ ᱧᱟᱢᱟ ᱧᱮᱞ ᱵᱟᱠᱷᱨᱟ᱾ ᱟᱨ ᱚᱠᱚᱭ ᱦᱟᱸᱜ ᱠᱟᱹᱴᱤᱡ ᱛᱟᱞᱟᱝ ᱯᱷᱨᱤ ᱵᱩᱡᱷᱟᱹᱣᱮᱫᱼᱟᱭ, ᱩᱱᱠᱩ ᱢᱟ ᱦᱟᱸᱜ ᱴᱟᱭᱤᱢ ᱠᱚᱠᱚ ᱧᱟᱢ ᱜᱮᱭᱟ᱾ ᱛᱚ ᱧᱮᱞ ᱯᱮ, ᱚᱠᱛᱚ ᱠᱚ ᱧᱮᱞ ᱠᱟᱛᱮᱫ ᱟᱯᱮ ᱧᱮᱞ ᱯᱮ, ᱡᱮ ᱠᱟᱹᱢᱤ ᱛᱟᱦᱮᱱᱟ ᱦᱟᱸᱜ, ᱧᱮᱞ ᱯᱮ, ᱚᱱᱠᱟ ᱠᱚᱫᱚ ᱟᱞᱚᱯᱮ ᱧᱮᱞᱟ᱾ ᱡᱚᱠᱷᱚᱱ ᱯᱷᱨᱤ ᱠᱚᱯᱮ ᱵᱩᱡᱷᱟᱹᱣᱮᱫᱼᱟ, ᱤᱱᱟᱹ ᱚᱠᱛᱚ ᱠᱚᱨᱮ ᱧᱮᱞ ᱯᱮ, ᱢᱟᱭᱤᱱᱰ ᱯᱷᱨᱮᱥ᱾ MS boys, ᱟᱹᱰᱤ ᱱᱟᱯᱟᱭ ᱥᱚᱸᱰᱮ ᱛᱟᱞᱟ ᱫᱟᱫᱟᱨ ᱦᱤᱞᱤ ᱟᱨ ᱵᱤᱴᱤ ᱟᱨᱦᱚᱸ ᱦᱟᱸᱜ ᱥᱚᱭᱟ ᱥᱚᱱᱟ ᱵᱟᱹᱵᱩ᱾ ᱟᱪᱪᱷᱟ, ᱦᱟᱸ, ᱦᱟᱸ, ᱥᱚᱭᱟ ᱵᱟᱹᱵᱩ, ᱢᱟᱢᱩ, ᱵᱩᱰᱷᱤ, ᱫᱟᱹᱭ, ᱵᱤᱴᱤ, ᱡᱚᱦᱟᱨ, ᱡᱚᱦᱟᱨ ᱵᱤᱴᱤ, ᱯᱷᱨᱚᱢ ᱟᱥᱟᱢ, ᱟᱥᱟᱢ ᱠᱷᱚᱡ᱾ ᱟᱹᱰᱤ ᱟᱹᱰᱤ ᱥᱟᱨᱦᱟᱣ᱾ ᱪᱷᱚᱭᱟ ᱵᱟᱹᱵᱩ ᱞᱟᱹᱭᱟ, ᱚ ᱵᱟᱹᱵᱩ, ᱪᱷᱚᱭᱟ ᱵᱟᱹᱵᱩ᱾ ᱟᱹᱰᱤ ᱟᱹᱰᱤ ᱥᱟᱨᱦᱟᱣ᱾ ᱵᱤᱥᱥᱚᱱᱟᱛᱷ ᱥᱚᱨᱮᱱ, ᱵᱟᱦᱟᱫᱩᱨ ᱵᱟᱹᱵᱩ, ᱵᱟᱹᱵᱩ ᱫᱚ ᱵᱟᱞᱚᱠᱨᱟᱢ ᱥᱚᱨᱮᱱ ᱧᱩᱛᱩᱢᱮ ᱵᱤᱱ᱾ ᱟᱪᱪᱷᱟ, ᱱᱩᱠᱤᱱ ᱫᱚ ᱧᱩᱛᱩᱢ ᱜᱮ ᱦᱟᱸᱜ ᱠᱤᱱ ᱠᱚᱢᱮᱱᱴ ᱠᱟᱜᱼᱟ᱾ ᱢᱟᱲᱟᱝ ᱫᱷᱟᱣ ᱦᱚᱸ ᱯᱟᱞᱮ ᱠᱤᱱ ᱠᱚᱢᱮᱱᱴ ᱞᱮᱜᱼᱟ, ᱱᱤᱭᱟᱹ ᱫᱷᱟᱣ ᱦᱚᱸᱠᱤᱱ ᱠᱚᱢᱮᱱᱴ ᱠᱟᱜᱼᱟ᱾ ᱴᱷᱤᱠ ᱜᱮᱭᱟ, ᱟᱹᱰᱤ ᱟᱹᱰᱤ ᱥᱟᱨᱦᱟᱣ ᱟᱹᱵᱤᱱ ᱠᱚᱢᱮᱱᱴ ᱵᱟᱠᱷᱨᱟ ᱛᱮ᱾ ᱥᱳᱱᱤᱭᱟ, ᱴᱟᱴᱟ ᱠᱚᱨᱚᱱᱰᱤ ᱠᱷᱚᱱ ᱞᱤᱧ ᱞᱟᱹᱭᱮᱜᱼᱟ, ᱫᱟᱫᱟ ᱟᱨ ᱦᱤᱞᱤ ᱵᱮᱴᱟ ᱵᱤᱴᱤ ᱛᱤᱠᱤᱱ ᱟᱞᱚᱵᱤᱱ ᱰᱷᱤᱞᱟᱹᱣ ᱠᱤᱱᱟ, ᱟᱹᱰᱤ ᱡᱟᱹᱥᱛᱤ ᱜᱮ ᱨᱮᱭᱟᱲ ᱠᱟᱱᱟ᱾ ᱟᱹᱰᱤ ᱟᱹᱰᱤ ᱥᱟᱨᱦᱟᱣ, ᱴᱷᱤᱠ ᱠᱟᱛᱷᱟ ᱵᱤᱱ ᱞᱟᱹᱭ ᱠᱮᱜᱼᱟ᱾ ᱫᱚᱢᱮ ᱨᱮᱭᱟᱲ ᱠᱟᱱᱟ, ᱚᱱᱟ ᱵᱟᱠᱷᱨᱟ ᱯᱨᱤᱯᱟᱨᱮᱥᱚᱱ ᱠᱟᱛᱮ ᱢᱮᱱᱟᱜ ᱞᱮᱭᱟ᱾ ᱱᱤᱭᱟᱹ ᱨᱟᱵᱟᱝ ᱪᱤᱠᱟᱹᱛᱮᱞᱮ ᱯᱚᱞᱚᱢᱟ, ᱪᱮᱫᱟᱜ ᱥᱮ ᱱᱚᱜᱼᱚᱭ ᱨᱟᱵᱟᱝ ᱵᱩᱡᱷᱟᱹᱣ ᱤᱫᱤᱭᱮᱱᱟ᱾ ᱱᱚᱣᱟ ᱢᱟ ᱦᱟᱸᱜ ᱱᱚᱵᱷᱮᱢᱵᱚᱨ ᱜᱮ, ᱟᱨᱚ ᱰᱤᱥᱮᱢᱵᱚᱨ ᱢᱟᱹᱦᱱᱟᱹ ᱢᱮᱱᱟᱜ ᱠᱟᱜ ᱜᱮᱭᱟ᱾ ᱟᱨᱦᱚᱸ ᱡᱟᱱᱩᱣᱟᱨᱤ᱾ ᱟᱨᱦᱚᱸ ᱡᱟᱱᱩᱣᱟᱨᱤ ᱢᱮᱱᱟᱜ ᱜᱮᱭᱟ᱾ ᱥᱟᱠᱨᱟᱛ ᱨᱮ᱾ ᱟᱨ ᱜᱤᱫᱽᱨᱟᱹ ᱦᱟᱸᱜ ᱢᱟᱱᱮ ᱵᱟᱹᱵᱩ ᱢᱟᱭ ᱵᱟᱞᱮ ᱩᱛᱟᱹᱨ ᱜᱮᱭᱟᱭ ᱦᱟᱸᱜ᱾ ᱛᱚ ᱟᱹᱰᱤᱜᱟᱱ ᱪᱮᱞᱮᱧᱡᱽ ᱟᱞᱮ ᱵᱟᱠᱷᱨᱟ ᱫᱚ ᱦᱟᱸᱜ ᱢᱮᱱᱟᱜ ᱠᱟᱜᱼᱟ᱾ ᱢᱚᱱᱰᱚᱞ ᱮᱢ, ᱡᱚᱦᱟᱨ ᱜᱮ ᱵᱟᱦᱟᱫᱩᱨ ᱵᱚᱭᱦᱟ, ᱤᱧ ᱢᱚᱱᱰᱚᱞ ᱦᱟᱸᱥᱫᱟ, ᱜᱳᱣᱨᱤᱜᱚᱸᱡᱽ 5 ᱡᱟᱯᱟᱜ, ᱱᱮᱯᱟᱞ ᱠᱷᱚᱱ᱾ ᱟᱢᱨᱮᱱ ᱵᱟᱹᱵᱩ ᱟᱨ ᱵᱤᱴᱤ ᱟᱹᱰᱤ ᱱᱟᱯᱟᱭ ᱠᱤᱱ ᱧᱮᱞᱚᱜ ᱠᱟᱱᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱱᱮᱯᱟᱞ ᱠᱷᱚᱱ ᱠᱤᱱ ᱞᱟᱹᱭᱮᱜᱼᱟ, ᱟᱹᱰᱤ ᱟᱹᱰᱤ ᱥᱟᱨᱦᱟᱣ᱾ ᱱᱮᱯᱟᱞ ᱠᱚᱨᱮ ᱠᱷᱚᱡ ᱯᱮ ᱧᱮᱞᱮᱜᱼᱟ ᱯᱮ, ᱠᱚᱢᱮᱱᱴ ᱠᱟᱜᱼᱟ, ᱟᱹᱰᱤ ᱠᱩᱥᱤ ᱵᱩᱡᱷᱟᱹᱣᱮᱱᱟ᱾ ᱥᱤᱵᱞᱟᱞ ᱦᱮᱢᱵᱨᱚᱢ, ᱟᱹᱛᱩ ᱡᱷᱟᱲᱠᱷᱚᱸᱰ, ᱟᱹᱛᱩ ᱵᱚᱨᱥᱟᱠᱩᱸᱰᱮ, ᱵᱟᱦᱟᱫᱩᱨ ᱫᱟ, ᱤᱧᱟᱹᱜ ᱠᱚᱢᱮᱱᱴ ᱢᱟ ᱵᱟᱢ ᱯᱟᱲᱦᱟᱣ ᱞᱮᱜᱼᱟ ᱱᱤᱭᱟᱹ ᱫᱷᱟᱣ ᱢᱟ᱾ ᱞᱩᱛᱩᱨ ᱵᱮ ᱠᱟᱛᱮᱫ ᱤᱧ ᱟᱸᱡᱚᱢᱮᱫ ᱠᱟᱱ ᱛᱟᱦᱮᱸᱫ, ᱵᱟᱢ ᱯᱟᱲᱦᱟᱣ ᱞᱮᱜᱼᱟ ᱥᱚᱸᱰᱮ ᱛᱮᱞᱟ᱾ ᱱᱚᱜᱼᱚᱭ ᱤᱧ ᱯᱟᱲᱦᱟᱣ ᱩᱛᱟᱹᱨ ᱠᱮᱜᱼᱟ᱾ ᱦᱮᱸ᱾ ᱱᱤᱭᱟᱹ ᱫᱷᱟᱣ ᱤᱧ ᱯᱟᱲᱦᱟᱣ ᱩᱛᱟᱹᱨ ᱠᱮᱜᱼᱟ᱾ ᱟᱞᱚᱵᱤᱱ ᱟᱹᱲᱤᱥᱚᱜᱼᱟ, ᱟᱹᱵᱤᱱ ᱦᱚᱸ ᱰᱮᱞᱤ ᱜᱮᱵᱤᱱ ᱠᱚᱢᱮᱱᱴ ᱰᱮᱞᱤ ᱜᱮᱵᱤᱱ ᱠᱚᱢᱮᱱᱴᱟ᱾ ᱥᱚᱨᱮᱱ ᱥᱤᱠᱨᱮᱴ, ᱥᱟᱹᱜᱩᱱ ᱧᱤᱫᱟᱹ ᱵᱮᱥ ᱫᱟᱫᱟ, ᱟᱱᱫᱷᱨᱚ ᱯᱨᱚᱫᱮᱥ ᱠᱷᱚᱱ ᱠᱤᱱ ᱞᱟᱹᱭ ᱠᱮᱜᱼᱟ᱾ ᱟᱹᱰᱤ ᱟᱹᱰᱤ ᱥᱟᱨᱦᱟᱣ᱾ ᱟᱪᱪᱷᱟ, ᱚᱱᱠᱟᱜᱮ ᱮᱥᱟᱨ ᱢᱟᱱᱰᱤ, ᱵᱮᱥ ᱫᱟ, ᱨᱟᱱᱚ ᱦᱤᱞᱤ, ᱫᱟᱹᱭ ᱟᱨ ᱵᱤᱴᱤ, ᱟᱯᱮ ᱯᱷᱮᱢᱤᱞᱤ ᱥᱟᱹᱜᱩᱱ ᱯᱷᱩᱞ ᱯᱷᱮᱢᱤᱞᱤ ᱦᱩᱭ ᱟᱠᱟᱱᱟ᱾ ᱛᱚ ᱱᱚᱣᱟ ᱵᱟᱹᱵᱩ ᱫᱚ ᱪᱮᱫ ᱯᱮ ᱧᱩᱛᱩᱢ ᱟᱠᱟᱫᱮᱭᱟ? ᱤᱧ ᱜᱮ ᱳᱭᱮᱥᱴ ᱵᱮᱝᱜᱚᱞ ᱯᱩᱨᱩᱞᱤᱭᱟᱹ ᱰᱤᱥᱴᱨᱤᱠᱴ ᱠᱷᱚᱱ᱾ ᱟᱹᱰᱤ ᱟᱭᱢᱟ ᱥᱟᱨᱦᱟᱣ, ᱡᱚᱦᱟᱨ ᱜᱮ᱾ ᱡᱚᱦᱟᱨ ᱜᱮ᱾ ᱫᱩᱨᱜᱮ ᱦᱟᱸᱥᱫᱟ, ᱜᱩᱰ ᱢᱚᱨᱱᱤᱝ ᱵᱮᱥ ᱫᱟ, ᱵᱟᱹᱵᱩ, ᱵᱤᱴᱤ, ᱵᱮᱴᱟ ᱡᱚᱛᱚ ᱜᱮ ᱡᱚᱦᱟᱨ᱾ ᱟᱹᱰᱤ ᱠᱤᱭᱩᱴ ᱵᱮᱴᱟ ᱠᱤᱱ ᱧᱮᱞᱚᱜ ᱠᱟᱱᱟ, ᱵᱤᱴᱤ ᱟᱨ ᱵᱮᱴᱟ ᱠᱤᱱ ᱧᱮᱞᱚᱜ ᱠᱟᱱᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱹᱰᱤ ᱠᱩᱥᱤ ᱵᱩᱡᱷᱟᱹᱣᱮᱱᱟ᱾ ᱡᱟᱦᱳ, ᱟᱪᱪᱷᱟ, ᱱᱤᱭᱟᱹ ᱛᱟᱭᱚᱢ ᱟᱨ ᱢᱟᱱᱮ ᱚᱱᱠᱟ ᱢᱟ ᱦᱟᱸᱜ ᱱᱤᱭᱟᱹ ᱩᱭᱤᱠ ᱵᱷᱤᱛᱤᱨ ᱨᱮ, ᱱᱤᱭᱟᱹ ᱥᱚᱯᱛᱟᱦᱚ ᱵᱷᱤᱛᱤᱨ ᱨᱮ ᱩᱱᱟᱹᱜ ᱠᱷᱟᱥ ᱠᱷᱟᱥ ᱵᱷᱤᱰᱤᱭᱳ ᱠᱚᱫᱚ ᱦᱟᱸᱜ ᱵᱟᱝ ᱟᱲᱟᱜ ᱠᱟᱱᱟ᱾ ᱮᱱᱛᱮ ᱨᱮᱦᱚᱸ ᱟᱫᱚ ᱡᱟᱦᱟᱸ ᱠᱚᱜᱮ ᱦᱟᱸᱜ ᱟᱲᱟᱜ ᱠᱟᱱᱟ, ᱚᱱᱟ ᱠᱚ ᱵᱷᱤᱛᱤᱨ ᱨᱮ ᱡᱟᱦᱟᱸ ᱠᱚ ᱠᱚᱢᱮᱱᱴ ᱡᱩᱫᱤ ᱦᱟᱸᱜ ᱦᱮᱡ ᱵᱟᱲᱟ ᱟᱠᱟᱱᱟ ᱢᱤᱫ ᱵᱟᱨ, ᱚᱱᱟ ᱠᱚ ᱠᱟᱹᱴᱤᱡ ᱵᱚᱱ ᱯᱟᱲᱦᱟᱣ ᱧᱚᱜ ᱞᱮᱜᱮ ᱦᱟᱸᱜ᱾ ᱟᱨ ᱱᱚᱰᱮ ᱠᱚᱢᱮᱰᱤ, ᱚᱦᱚ, ᱠᱚᱢᱮᱰᱤ ᱢᱤᱫᱴᱟᱝ ᱟᱲᱟᱜ ᱦᱩᱭ ᱞᱮᱱᱟ, ᱢᱤᱫᱴᱟᱝ ᱜᱮ ᱠᱚᱢᱮᱰᱤ ᱟᱲᱟᱜ ᱦᱩᱭ ᱞᱮᱱᱟ, ᱢᱚᱬᱮ ᱜᱚᱴᱟᱝ ᱜᱟᱱ ᱠᱚᱢᱮᱱᱴ ᱥᱮᱴᱮᱨ ᱟᱠᱟᱱᱟ᱾ ᱪᱮᱫ ᱠᱚ ᱠᱚᱢᱮᱱᱴ ᱠᱟᱜᱼᱟ? ᱥᱟᱱᱛᱟᱞ video, good morning, very nice. ᱟᱹᱰᱤ ᱟᱹᱰᱤ ᱥᱟᱨᱦᱟᱣ᱾ ᱪᱳᱭᱛᱚᱱ ᱛᱤᱠᱤᱱ ᱱᱚᱰᱮ ᱠᱤᱱ ᱠᱚᱢᱮᱱᱴ ᱠᱮᱜᱼᱟ, ᱢᱟᱱᱮ ᱯᱟᱱ ᱥᱟᱠᱟᱢ ᱪᱤᱠᱱᱟᱹ ᱠᱤᱱ ᱮᱢ ᱠᱟᱜᱼᱟ᱾ ᱟᱹᱰᱤ ᱟᱹᱰᱤ ᱥᱟᱨᱦᱟᱣ᱾ ᱡᱚᱥᱩ ᱢᱟᱨᱰᱤ, good morning, very nice comedy video, ᱵᱮᱥ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱵᱷᱚᱡᱚᱨ ᱵᱟᱥᱠᱮ, ᱵᱟᱦᱟᱫᱩᱨ ᱫᱟᱫᱟ, ᱠᱩᱢᱵᱽᱲᱩ ᱪᱚᱞᱟ ᱵᱤᱴᱤ ᱟᱨ ᱵᱟᱹᱵᱩ ᱛᱤᱠᱤᱱ ᱡᱚᱢᱟ ᱠᱤᱱ ᱦᱩᱱᱟᱹᱝ᱾ ᱟᱸᱥ ᱨᱮᱜᱮ ᱠᱤᱱ ᱛᱟᱦᱮᱸᱭᱮᱱᱟ, ᱥᱩᱠᱨᱤ ᱡᱤᱞ ᱜᱮ ᱯᱷᱨᱤ ᱛᱮᱠᱚ ᱮᱢᱚᱜ ᱠᱟᱱᱟ, ᱚᱸᱰᱮ ᱠᱷᱚᱱ ᱟᱹᱜᱩᱭ ᱢᱮ᱾ ᱠᱩᱢᱵᱽᱲᱩ ᱪᱷᱚᱞᱟ, ᱵᱩᱡᱷᱟᱹᱣ, ᱪᱷᱚᱞᱟ ᱠᱩᱢᱵᱽᱲᱩᱭᱮᱫ ᱛᱟᱦᱮᱸᱫ ᱤᱧ ᱚᱱᱟ ᱵᱷᱤᱰᱤᱭᱳ ᱨᱮ᱾ ᱟᱪᱪᱷᱟ᱾ ᱟᱸᱥ ᱨᱮᱠᱤᱱ ᱛᱟᱦᱮᱸᱭᱮᱱᱟ ᱟᱨ ᱩᱱᱤ ᱵᱩᱰᱷᱤ ᱢᱟᱧ ᱵᱷᱮᱡᱟ ᱞᱮᱫᱮᱭᱟ ᱥᱩᱠᱨᱤ ᱡᱤᱞ ᱟᱹᱜᱩ, ᱟᱨ ᱵᱟᱭ ᱧᱟᱢ ᱞᱮᱫᱼᱟᱭ᱾ ᱟᱫᱚ ᱪᱮᱫ, ᱱᱚᱰᱮ ᱦᱟᱸᱜ ᱥᱤᱵᱞᱟᱞ ᱦᱮᱢᱵᱨᱚᱢ ᱛᱟᱹᱠᱤᱱ ᱱᱚᱰᱮ ᱦᱚᱸᱠᱤᱱ ᱠᱚᱢᱮᱱᱴ ᱠᱟᱜᱼᱟ᱾ ᱥᱤᱵᱞᱟᱞ ᱦᱮᱢᱵᱨᱚᱢ, ᱡᱟᱢᱛᱟᱲᱟ, ᱡᱷᱟᱲᱠᱷᱚᱸᱰ, ᱟᱹᱛᱩ ᱵᱚᱨᱥᱟᱠᱩᱸᱰ, ᱵᱟᱦᱟᱫᱩᱨ ᱫᱟ, ᱟᱹᱰᱤ ᱟᱹᱰᱤ ᱱᱟᱯᱟᱭ ᱯᱩᱨᱟᱹ ᱠᱚᱢᱮᱰᱤ ᱵᱷᱤᱰᱤᱭᱳ ᱟᱹᱜᱩ ᱠᱮᱫᱟ᱾ ᱟᱹᱰᱤ ᱟᱹᱰᱤ ᱥᱟᱨᱦᱟᱣ᱾ ᱟᱹᱰᱤ ᱫᱤᱱ ᱯᱚᱨᱮ ᱠᱤᱱ ᱞᱟᱹᱭ ᱠᱮᱜᱼᱟ᱾ ᱵᱟᱹᱭ ᱵᱟᱹᱭ ᱛᱮ ᱦᱟᱸᱜ ᱞᱤᱧ ᱟᱹᱜᱩ ᱤᱫᱤᱭᱮᱜᱼᱟ, ᱚᱱᱠᱟ ᱜᱮ ᱪᱟᱹᱞᱩ ᱤᱫᱤᱜᱼᱟ, ᱪᱮᱫᱟᱜ ᱥᱮ ᱡᱚᱛᱚ ᱦᱚᱲ ᱜᱮᱵᱚᱱ ᱵᱟᱲᱟᱭᱟ, ᱥᱚᱢᱚᱥᱥᱟ ᱵᱷᱤᱛᱤᱨ ᱨᱮᱞᱤᱧ ᱛᱟᱦᱮᱸ ᱠᱟᱱᱟ᱾ ᱥᱚᱢᱚᱥᱥᱟ ᱢᱮᱱ ᱫᱚ ᱦᱟᱸᱜ ᱱᱚᱜᱼᱚᱭ ᱦᱟᱸᱜ ᱵᱟᱹᱵᱩ ᱠᱚᱭ ᱦᱮᱡ ᱮᱱᱟᱭ, ᱛᱚ ᱚᱱᱟ ᱥᱚᱢᱚᱥᱥᱟ ᱵᱷᱤᱛᱤᱨ ᱨᱮ ᱦᱟᱸᱜ ᱟᱹᱞᱤᱧ ᱵᱮᱥ ᱴᱷᱤᱠ ᱵᱟᱹᱞᱤᱧ ᱚᱰᱚᱠ ᱫᱟᱲᱮ ᱟᱠᱟᱫᱼᱟ, ᱚᱱᱟ ᱠᱷᱟᱹᱛᱤᱨ ᱥᱩᱴᱤᱝ ᱠᱚ ᱠᱟᱹᱴᱤᱡ ᱵᱚᱱᱫ ᱜᱮᱭᱟ᱾ ᱟᱫᱚ ᱮᱱᱛᱮ ᱨᱮᱦᱚᱸ ᱪᱮᱱᱮᱞ ᱨᱮᱫᱚ ᱦᱟᱸᱜ ᱟᱯᱰᱮᱴ ᱞᱮᱠᱟ ᱛᱮᱫᱚ ᱦᱟᱸᱜ ᱵᱷᱤᱰᱤᱭᱳ ᱠᱚᱫᱚᱞᱤᱧ ᱟᱲᱟᱜᱮᱫ ᱜᱮᱭᱟ, ᱠᱚᱱᱴᱮᱱᱴ ᱫᱚᱞᱤᱧ ᱟᱹᱜᱩᱭᱮᱫ ᱜᱮᱭᱟ᱾ ᱟᱫᱚ ᱠᱚᱢᱮᱰᱤ ᱠᱚᱱᱴᱮᱱᱴ ᱫᱚ ᱦᱟᱸᱜ ᱵᱟᱝᱟ, ᱱᱚᱝᱠᱟ ᱱᱚᱨᱢᱟᱞ ᱠᱤ ᱮᱡᱩᱠᱮᱥᱚᱱᱟᱞ ᱠᱚᱱᱴᱮᱱᱴ ᱠᱚ᱾ ᱛᱚ ᱠᱤᱪᱷᱩ ᱫᱤᱱ ᱜᱮ ᱦᱟᱸᱜ, ᱟᱫᱚ ᱱᱚᱜᱼᱚᱭ ᱦᱟᱸᱜ ᱠᱚᱢᱮᱰᱤ ᱢᱤᱫ ᱦᱟᱸᱜ ᱱᱤᱭᱟᱹ ᱩᱭᱤᱠ ᱨᱮ ᱦᱟᱸᱜ ᱢᱤᱫᱴᱟᱝ ᱟᱲᱟᱜ ᱦᱩᱭᱱᱟ, ᱛᱟᱨᱯᱚᱨᱮ ᱦᱟᱸᱜ ᱵᱟᱨᱭᱟ ᱯᱮᱭᱟ ᱟᱲᱟᱜ ᱦᱩᱭᱩᱜᱼᱟ ᱱᱮᱠᱥᱴ ᱩᱭᱤᱠ ᱨᱮ, ᱤᱱᱟᱹ ᱯᱚᱨᱮ ᱦᱟᱸᱜ ᱟᱫᱚ ᱟᱨᱦᱚᱸ ᱠᱚᱱᱴᱤᱱᱤᱭᱩ ᱪᱟᱹᱞᱩᱭᱮᱱᱟ ᱟᱫᱚ ᱢᱟᱲᱟᱝ ᱫᱷᱟᱣ ᱞᱮᱠᱟ᱾ ᱱᱚᱜᱼᱚᱭ ᱱᱚᱝᱠᱟ ᱟᱹᱰᱤ ᱠᱩᱥᱤ ᱵᱩᱡᱷᱟᱹᱣᱮᱱᱟ᱾ ᱟᱨ ᱢᱤᱫᱴᱮᱱ ᱵᱷᱤᱰᱤᱭᱳ ᱱᱚᱜᱼᱚᱭ ᱱᱚᱰᱮ ᱦᱤᱸᱥᱟᱹ ᱵᱷᱤᱰᱤᱭᱳ ᱞᱤᱧ ᱟᱲᱟᱜ ᱞᱮᱜᱼᱟ, ᱵᱩᱡᱷᱟᱹᱣ ᱥᱮ? ᱦᱤᱸᱥᱟᱹ ᱵᱷᱤᱰᱤᱭᱳ ᱟᱲᱟᱜ ᱦᱩᱭ ᱞᱮᱱᱟ᱾ ᱟᱵᱚ ᱥᱟᱶᱛᱟ ᱨᱮ ᱟᱹᱰᱤᱜᱟᱱ ᱦᱤᱸᱥᱟᱹ ᱦᱚᱲ ᱢᱮᱱᱟᱜ ᱠᱚᱣᱟ᱾ ᱱᱚᱣᱟ ᱪᱮᱛᱟᱱ ᱨᱮ ᱢᱟᱱᱮ ᱫᱚᱢᱮ ᱰᱷᱮᱨ ᱠᱚᱢᱮᱱᱴ ᱥᱮᱴᱮᱨ ᱟᱠᱟᱱᱟ᱾ ᱟᱫᱚ ᱩᱱᱟᱹᱜ ᱫᱚ ᱦᱟᱸᱜ ᱞᱤᱧ ᱯᱟᱲᱦᱟᱣ ᱪᱟᱵᱟ ᱫᱟᱲᱮᱭᱟᱜᱼᱟ ᱥᱮ ᱵᱟᱝᱟ? 128ᱴᱤ ᱠᱚᱢᱮᱱᱴ᱾ ᱩᱱᱟᱹᱜ? ᱧᱮᱞ ᱫᱚ ᱠᱚᱢ ᱫᱷᱟᱨᱟ ᱜᱮᱠᱚ ᱧᱮᱞ ᱠᱮᱜᱼᱟ, 5000 ᱜᱟᱱ, ᱢᱮᱱᱠᱷᱟᱱ ᱠᱚ ᱠᱚᱢᱮᱱᱴ ᱠᱟᱜᱼᱟ ᱫᱚᱢᱮ ᱰᱷᱮᱨ᱾ ᱟᱪᱪᱷᱟ, ᱡᱮᱦᱮᱛᱩ ᱱᱚᱣᱟ ᱢᱟ ᱥᱚᱝᱥᱟᱨ ᱨᱮᱱᱟᱜ ᱠᱟᱛᱷᱟ ᱠᱟᱱᱟ ᱥᱮ᱾ ᱟᱪᱪᱷᱟ, ᱱᱚᱰᱮ ᱦᱟᱸᱜ ᱠᱚ ᱠᱚᱢᱮᱱᱴ ᱠᱟᱜᱼᱟ, ᱥᱤᱵᱚᱱ ᱴᱩᱰᱩ ᱟᱵᱥᱚᱞᱩᱴᱞᱤ ᱨᱟᱭᱤᱴ ᱠᱟᱛᱷᱟ ᱠᱤᱱ ᱞᱟᱹᱭ ᱠᱮᱜᱼᱟ᱾ ᱥᱟᱹᱜᱩᱱ ᱥᱮᱛᱟᱜ᱾ ᱮᱡᱩᱠᱮᱥᱚᱱᱟᱞ ᱚᱵᱷᱟᱵᱽ ᱠᱷᱟᱹᱛᱤᱨ ᱟᱵᱚ ᱡᱟᱹᱛᱤ ᱨᱮ ᱟᱹᱰᱤ ᱦᱤᱸᱥᱟᱹ ᱢᱮᱱᱟᱜ ᱠᱟᱜᱼᱟ, ᱮᱡᱩᱠᱮᱥᱚᱱ ᱚᱵᱷᱟᱵᱽ ᱠᱷᱟᱹᱛᱤᱨ᱾ ᱱᱚᱣᱟ ᱦᱚᱸ ᱡᱟᱦᱟᱸ ᱠᱤᱱ ᱞᱟᱹᱭ ᱠᱮᱜᱼᱟ, ᱟᱹᱰᱤ ᱴᱷᱤᱠ ᱠᱟᱛᱷᱟ᱾ ᱮᱡᱩᱠᱮᱥᱚᱱ ᱡᱩᱫᱤ ᱛᱟᱦᱮᱸ ᱠᱚᱜᱼᱟ, ᱢᱟᱱᱮ ᱠᱚᱢᱯᱤᱴᱤᱥᱚᱱ ᱛᱟᱦᱮᱸ ᱠᱚᱜᱼᱟ᱾ ᱦᱟᱹᱱᱤ ᱱᱟᱝᱠᱟ ᱠᱮᱜᱼᱟᱭ ᱛᱚ ᱤᱧᱤᱧ ᱱᱟᱝᱠᱟᱭᱟ, ᱦᱟᱹᱱᱤ ᱵᱚᱥ ᱮ ᱠᱤᱨᱤᱧ ᱠᱮᱜᱼᱟᱭ ᱛᱚ ᱤᱧ ᱦᱚᱸ ᱵᱚᱥ ᱤᱧ ᱠᱤᱨᱤᱧᱟ, ᱵᱟᱠᱷᱟᱡ ᱤᱧ ᱴᱨᱟᱠ ᱤᱧ ᱠᱤᱨᱤᱧᱟ, ᱱᱚᱜᱼᱚ ᱱᱚᱝᱠᱟ᱾ ᱮᱡᱩᱠᱮᱥᱚᱱ ᱚᱵᱷᱟᱵᱽ ᱠᱟᱛᱮ ᱦᱟᱹᱱᱤ ᱵᱚᱥ ᱮ ᱠᱤᱨᱤᱧ ᱠᱮᱜᱼᱟᱭ ᱛᱚ ᱵᱚᱥ ᱪᱟᱠᱟ ᱪᱤᱠᱟᱹᱛᱤᱧ ᱰᱷᱟᱹᱣ ᱛᱟᱭᱟ, ᱦᱟᱹᱱᱤ ᱴᱨᱟᱠ ᱮ ᱠᱤᱨᱤᱧ ᱠᱮᱜᱼᱟᱭ ᱛᱚ ᱴᱨᱟᱠ ᱪᱤᱠᱟᱹᱛᱮ ᱵᱟᱝ ᱪᱟᱞᱟᱜᱼᱟ, ᱪᱤᱠᱟᱹᱛᱮ ᱨᱟᱹᱯᱩᱫᱚᱜᱼᱟ, ᱯᱮᱴᱨᱳᱞ ᱟᱹᱜᱩ ᱠᱟᱛᱮ ᱤᱧ ᱟᱛᱟᱨᱟᱜ ᱛᱟᱭᱟ, ᱱᱚᱜᱼᱚ ᱱᱚᱝᱠᱟ ᱩᱭᱦᱟᱹᱨ᱾ ᱨᱩᱯᱟᱹᱭ ᱢᱩᱨᱢᱩ, 100% ᱯᱟᱨᱯᱷᱮᱠᱴ ᱠᱟᱛᱷᱟ᱾ ᱟᱹᱰᱤ ᱟᱹᱰᱤ ᱥᱟᱨᱦᱟᱣ᱾ ᱥᱩᱠᱩᱞ ᱥᱚᱨᱮᱱ, ᱫᱟᱫᱟ ᱟᱹᱰᱤ ᱱᱟᱯᱟᱭ, ᱚᱱᱟᱜᱮ ᱟᱹᱵᱤᱱ ᱫᱚ ᱯᱟᱞᱮ ᱵᱟᱦᱟᱫᱩᱨ, ᱚᱱᱟ ᱛᱮᱜᱮ ᱟᱹᱵᱤᱱ ᱫᱚ ᱯᱟᱞᱮ ᱵᱟᱦᱟᱫᱩᱨ᱾ ᱟᱹᱰᱤ ᱟᱹᱰᱤ ᱥᱟᱨᱦᱟᱣ᱾ ᱵᱩᱫᱷᱮᱥᱣᱚᱨ ᱦᱟᱸᱥᱫᱟ, ᱫᱟᱫᱟ ᱟᱞᱮ ᱥᱮᱫ ᱫᱚ ᱦᱩᱲᱩ ᱠᱚ ᱵᱤᱞᱤᱭᱮᱱᱟ, ᱟᱨ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱦᱚᱨᱤᱥ ᱪᱚᱱᱫᱨᱚ ᱦᱮᱢᱵᱨᱚᱢ, ᱟᱹᱰᱤ ᱥᱩᱥᱟᱹᱨ ᱠᱟᱛᱷᱟ ᱜᱚᱢᱠᱮ, ᱟᱹᱰᱤ ᱟᱹᱰᱤ ᱥᱟᱨᱦᱟᱣ᱾ ᱯᱨᱚᱥᱟᱫᱽ ᱢᱩᱨᱢᱩ, ᱟᱹᱰᱤ ᱱᱟᱯᱟᱭ ᱠᱟᱛᱷᱟ ᱫᱟᱫᱟ ᱵᱤᱱ ᱞᱟᱹᱭ ᱠᱮᱫ, ᱟᱹᱰᱤ ᱟᱹᱰᱤ ᱥᱟᱨᱦᱟᱣ᱾ ᱦᱮᱢᱚᱞᱚᱛᱟ ᱮᱠᱥᱯᱨᱮᱥ, ᱟᱵᱚ ᱥᱟᱶᱛᱟ ᱨᱮᱫᱚ ᱦᱤᱸᱥᱟᱹ ᱜᱮᱵᱚᱱ ᱪᱤᱱᱛᱟᱹᱭᱟ, ᱰᱮᱵᱷᱞᱚᱯ ᱫᱚ ᱵᱟᱝ ᱵᱚᱱ ᱪᱤᱱᱛᱟᱹᱭᱟ, ᱚᱱᱟᱛᱮ ᱩᱱᱟᱹᱜ ᱞᱟᱛᱟᱨ ᱨᱮ ᱟᱵᱚ ᱫᱚ᱾ ᱟᱹᱰᱤ ᱵᱮᱥ ᱠᱟᱛᱷᱟ ᱠᱤᱱ ᱞᱟᱹᱭ ᱠᱮᱫ ᱱᱩᱠᱤᱱ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱢᱚᱫᱷᱩᱥᱩᱫᱚᱱ ᱢᱟᱦᱞᱤ, ᱫᱟᱫᱟ ᱟᱹᱰᱤ ᱱᱟᱯᱟᱭ ᱠᱟᱛᱷᱟ, ᱟᱹᱰᱤ ᱟᱹᱰᱤ ᱥᱟᱨᱦᱟᱣ᱾ ᱢᱚᱝᱜᱚᱞ ᱢᱟᱨᱟᱱᱰᱤ, ᱥᱤᱠᱷᱱᱟᱹᱛ ᱵᱟᱝᱛᱮ ᱵᱟᱹᱱᱩᱜᱼᱟ ᱥᱤᱠᱷᱱᱟᱹᱛ᱾ ᱱᱚᱣᱟ ᱦᱚᱸ ᱵᱮᱥ ᱠᱟᱛᱷᱟ, ᱥᱤᱠᱷᱱᱟᱹᱛ ᱵᱟᱝᱛᱮ, ᱱᱚᱣᱟ ᱠᱟᱛᱷᱟ ᱠᱤᱱ ᱞᱟᱹᱭ ᱥᱚᱫᱚᱨ ᱠᱮᱫ᱾ ᱥᱤᱠᱷᱱᱟᱹᱛ ᱵᱟᱹᱱᱩᱜᱼᱟ, ᱪᱮᱫ ᱵᱚᱱ ᱪᱤᱠᱟᱹᱭᱟ? ᱥᱤᱠᱷᱱᱟᱹᱛ ᱜᱮ ᱵᱟᱹᱱᱩᱜ, ᱚᱵᱷᱟᱵᱽ ᱜᱮᱭᱟ ᱵᱚᱱ᱾ ᱟᱨ ᱦᱤᱝᱥᱟᱹ ᱵᱟᱝ ᱛᱟᱦᱮᱱᱟ, ᱟᱫᱚ ᱪᱮᱫ ᱛᱟᱦᱮᱱᱟ ᱚᱸᱰᱮ ᱫᱚ? ᱪᱤᱱᱩ ᱵᱤᱴᱤ, ᱟᱪᱪᱷᱟ, ᱥᱟᱹᱨᱤ ᱠᱟᱛᱷᱟ ᱜᱮ ᱫᱟᱫᱟ, ᱚᱱᱟ ᱠᱷᱟᱹᱛᱤᱨ ᱜᱮ ᱟᱵᱚ ᱥᱟᱶᱛᱟ ᱫᱚ ᱟᱹᱰᱤ ᱞᱟᱛᱟᱨ ᱨᱮ᱾ ᱱᱤᱭᱟᱹ ᱠᱟᱛᱷᱟ ᱜᱮ᱾ ᱯᱨᱟᱭ ᱡᱷᱚᱛᱚ ᱦᱚᱲᱟᱜ ᱠᱚᱢᱮᱱᱴ ᱜᱮ ᱦᱟᱸᱜ ᱤᱱᱠᱟᱹ ᱫᱷᱟᱨᱟ ᱜᱮ᱾ ᱫᱮᱵᱚᱵᱨᱚᱛᱚ ᱦᱟᱸᱥᱫᱟ, ᱱᱚᱣᱟ ᱠᱚᱫᱚ ᱟᱹᱰᱤ ᱥᱟᱹᱨᱤ ᱠᱟᱛᱷᱟ ᱠᱟᱱᱟ, 72 ᱵᱚᱠᱚᱧ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱛᱚ ᱵᱟᱹᱞᱤᱧ ᱯᱟᱲᱦᱟᱣ ᱪᱟᱵᱟᱭᱮᱜᱼᱟ, ᱟᱞᱚᱯᱮ ᱟᱹᱲᱤᱥᱚᱜᱼᱟ᱾ ᱤᱱᱟᱹ ᱦᱟᱸᱜ 10-15, 10 ᱢᱤᱱᱤᱴ ᱜᱟᱱ ᱦᱩᱭᱱᱟ ᱦᱟᱸᱜ᱾ ᱟᱫᱚ ᱵᱟᱹᱵᱩ ᱦᱟᱸᱜ ᱱᱟᱛᱮ ᱯᱷᱟᱸᱫᱟ ᱵᱟᱲᱟᱭᱮᱜᱼᱟᱭ ᱞᱟᱛᱟᱨ ᱥᱮᱫ ᱨᱮ᱾ ᱟᱫᱚ ᱩᱱᱤᱭᱟᱜ ᱴᱟᱴᱠᱟ ᱡᱩᱫᱤ ᱮᱵᱷᱮᱱᱚᱜᱼᱟᱭ ᱦᱟᱸᱜ, ᱨᱟᱜᱟᱭ᱾ ᱚᱱᱟ ᱠᱷᱟᱹᱛᱤᱨ ᱱᱤᱝᱠᱟᱹ ᱫᱷᱟᱨᱟ ᱜᱮ ᱥᱤᱪᱩᱭᱮᱥᱚᱱ ᱠᱚ ᱴᱷᱤᱠ ᱴᱷᱟᱠ ᱵᱟᱲᱟ ᱞᱮᱱ ᱜᱮ᱾ ᱟᱹᱞᱤᱧ ᱦᱚᱸ ᱢᱟᱱᱮ ᱯᱨᱚᱵᱞᱮᱢ ᱵᱷᱤᱛᱤᱨ ᱨᱮᱜᱮ ᱦᱟᱸᱜ ᱢᱮᱱᱟᱜ ᱞᱤᱧᱟ᱾ ᱵᱟᱹᱭ ᱵᱟᱹᱭ ᱛᱮ ᱦᱟᱸᱜ ᱥᱚᱨᱴ ᱟᱣᱩᱴ ᱤᱫᱤᱜ ᱠᱟᱱᱟ᱾ ᱟᱫᱚ ᱦᱟᱸᱜ ᱵᱟᱹᱭ ᱵᱟᱹᱭ ᱛᱮ ᱠᱚᱢᱮᱰᱤ ᱠᱚᱵᱚᱱ ᱟᱹᱜᱩᱭᱟ᱾ ᱚᱱᱟ ᱠᱷᱟᱹᱛᱤᱨ ᱦᱟᱸᱜ ᱟᱹᱰᱤ ᱜᱷᱟᱹᱲᱤᱡ ᱚᱠᱛᱚ ᱵᱟᱹᱞᱤᱧ ᱮᱢᱮᱜᱼᱟ ᱱᱚᱣᱟ ᱨᱮᱦᱚᱸ᱾ ᱛᱚ 10 ᱢᱤᱱᱤᱴ ᱵᱷᱤᱛᱤᱨ ᱨᱮ ᱦᱟᱸᱜ ᱡᱟᱦᱟᱸ ᱠᱚᱜᱮ ᱠᱚᱢᱮᱱᱴ ᱞᱤᱧ ᱯᱟᱲᱦᱟᱣ ᱠᱟᱜᱼᱟ, ᱚᱱᱟ ᱧᱮᱞ ᱠᱟᱛᱮᱫ ᱦᱟᱸᱜ ᱢᱚᱱᱮ ᱠᱚ ᱠᱩᱥᱤ ᱛᱟᱵᱚᱱ ᱯᱮ᱾ ᱟᱨ ᱵᱟᱫ ᱵᱟᱹᱠᱤ ᱦᱟᱸᱜ ᱚᱱᱠᱟ ᱜᱮ ᱦᱟᱸᱜ ᱵᱚᱱ ᱯᱟᱲᱦᱟᱣ ᱤᱫᱤᱭᱟ᱾ ᱟᱨ ᱱᱚᱜᱼᱚᱭ ᱱᱚᱣᱟ ᱡᱟᱦᱟᱸ ᱠᱟᱛᱷᱟ ᱯᱮ ᱞᱟᱹᱭ ᱠᱮᱜᱼᱟ, ᱦᱤᱸᱥᱟᱹ ᱨᱮᱱᱟᱜ ᱠᱟᱛᱷᱟ, ᱟᱭᱢᱟ ᱜᱟᱱ ᱠᱚᱢᱮᱱᱴ ᱥᱮᱴᱮᱨ ᱟᱠᱟᱱᱟ᱾ ᱯᱨᱟᱭ ᱦᱟᱸᱜ ᱚᱱᱠᱟᱱ ᱴᱟᱭᱤᱯᱟᱜ ᱠᱚᱢᱮᱱᱴ ᱜᱮ ᱦᱟᱸᱜ ᱞᱤᱧ ᱧᱮᱞ ᱠᱮᱜᱼᱟ᱾ ᱡᱚᱛᱚ ᱦᱚᱲ ᱜᱮ ᱤᱱᱠᱟᱹᱱ ᱠᱟᱛᱷᱟ, ᱮᱡᱩᱠᱮᱥᱚᱱ ᱚᱵᱷᱟᱵᱽ ᱠᱟᱛᱷᱟ ᱠᱚ ᱞᱟᱹᱭ ᱠᱮᱜᱼᱟ ᱢᱮᱠᱥᱤᱢᱟᱢ ᱦᱚᱲ ᱫᱚ᱾ ᱥᱟᱹᱨᱤᱜᱮ ᱥᱤᱠᱷᱱᱟᱹᱛ ᱚᱵᱷᱟᱵᱽ ᱠᱷᱟᱹᱛᱤᱨ ᱜᱮ ᱟᱵᱚ ᱵᱷᱤᱛᱤᱨ ᱨᱮ ᱦᱤᱸᱥᱟᱹᱴᱟ ᱡᱟᱹᱥᱛᱤ ᱛᱟᱦᱮᱱ ᱠᱟᱱᱟ᱾ ᱥᱤᱠᱷᱱᱟᱹᱛ ᱡᱩᱫᱤ ᱡᱚᱛᱚ ᱦᱚᱲ ᱴᱷᱮᱡ ᱛᱟᱦᱮᱸ ᱠᱚᱜᱼᱟ ᱥᱮ, ᱠᱚᱢᱯᱤᱴᱤᱥᱚᱱ ᱦᱩᱭ ᱠᱚᱜᱼᱟ ᱩᱱ ᱡᱚᱠᱷᱟᱜ ᱫᱚ᱾ ᱠᱚᱢᱯᱤᱴᱤᱥᱚᱱ ᱫᱚ ᱴᱷᱤᱠ ᱜᱮᱭᱟ, ᱦᱟᱹᱱᱤ ᱯᱟᱱ ᱫᱚᱠᱟᱱ ᱠᱟᱜᱼᱟᱭ, ᱤᱧ ᱦᱚᱸ ᱯᱟᱱ ᱫᱚᱠᱟᱱᱤᱧ, ᱵᱟᱠᱷᱟᱡ ᱤᱧ ᱫᱚ ᱞᱩᱜᱽᱲᱤ ᱫᱚᱠᱟᱱᱤᱧ᱾ ᱠᱤᱱᱛᱩ ᱦᱟᱹᱱᱤ ᱯᱟᱱ ᱫᱚᱠᱟᱱ ᱠᱟᱜᱼᱟᱭ ᱛᱚ, ᱥᱟᱲᱟ ᱚᱠᱟ ᱞᱮᱠᱟᱢ ᱫᱚᱠᱟᱱᱟ, ᱦᱟᱯᱮ ᱡᱩᱫᱤ ᱚᱱᱟ ᱵᱟᱹᱧ ᱨᱟᱹᱯᱩᱫ ᱦᱚᱪᱚ ᱠᱟᱜ ᱛᱟᱢᱟ ᱦᱟᱸᱜ, ᱛᱚᱵᱮᱢ ᱴᱷᱤᱠᱟᱹᱭᱟ᱾ ᱞᱟᱹᱭᱟ, ᱵᱟᱝᱟ, ᱟᱡ ᱮ ᱵᱮᱱᱟᱣ ᱠᱟᱜᱼᱟ, ᱤᱧ ᱦᱚᱸᱧ ᱵᱮᱱᱟᱣ ᱞᱮᱜᱮ᱾ ᱵᱟᱡᱟᱨ ᱨᱮ ᱵᱟᱢ ᱧᱮᱞ ᱠᱟᱜᱼᱟ, ᱱᱚᱰᱮ ᱡᱩᱫᱤ ᱢᱤᱫᱴᱟᱝ ᱯᱷᱚᱲᱚ ᱫᱚᱠᱟᱱ, ᱦᱟᱱᱮ ᱟᱯᱮᱞ ᱯᱷᱟᱯᱮᱞ ᱫᱩᱱᱤᱭᱟᱹ ᱠᱟᱭᱨᱟ ᱯᱟᱭᱨᱟ, ᱟᱡ ᱥᱩᱨ ᱨᱮ ᱟᱨ ᱢᱤᱫᱴᱟᱝ ᱟᱯᱮᱞ ᱫᱚᱠᱟᱱ, ᱟᱨᱦᱚᱸ ᱱᱟᱣᱟ ᱯᱟᱥᱴᱟ ᱨᱮ ᱥᱟᱢᱱᱟ ᱨᱮ ᱟᱨᱦᱚᱸ ᱟᱯᱮᱞ ᱫᱚᱠᱟᱱ, ᱚᱸᱰᱮ ᱫᱚ ᱮᱠᱮᱱ ᱟᱯᱮᱞ ᱫᱚᱠᱟᱱ ᱜᱮ, ᱢᱟᱱᱮ ᱠᱟᱭᱨᱟ ᱫᱚᱠᱟᱱ ᱜᱮ ᱯᱮᱨᱮᱡ᱾ ᱟᱪᱪᱷᱟ, ᱞᱩᱜᱽᱲᱤ ᱫᱚᱠᱟᱱ ᱢᱤᱫᱴᱟᱝ ᱡᱩᱫᱤ ᱦᱟᱸᱰᱮ ᱦᱮᱱᱟᱜᱼᱟ, ᱚᱱᱟ ᱥᱩᱨ ᱨᱮ ᱟᱨ ᱯᱮᱭᱟ ᱯᱩᱱᱭᱟ ᱞᱩᱜᱽᱲᱤ ᱫᱚᱠᱟᱱ᱾ ᱵᱟᱡᱟᱨ ᱨᱮ ᱢᱤᱫᱴᱟᱝ ᱡᱩᱛᱟᱹ ᱫᱚᱠᱟᱱ ᱥᱩᱨ ᱨᱮ ᱟᱴᱴᱤ ᱡᱩᱛᱟᱹ ᱫᱚᱠᱟᱱ᱾ ᱪᱮᱫ ᱠᱷᱟᱹᱛᱤᱨ? ᱩᱱᱠᱩ ᱫᱚᱠᱚ ᱵᱮᱥ ᱠᱷᱟᱹᱛᱤᱨ᱾ ᱛᱚᱵᱮ ᱚᱱᱟ ᱠᱚᱢᱯᱤᱴᱤᱥᱚᱱ ᱠᱷᱟᱹᱛᱤᱨ᱾ ᱮᱡᱩᱠᱮᱥᱚᱱ ᱢᱮᱱᱟᱜ ᱛᱟᱠᱚᱣᱟ᱾ ᱟᱫᱚ ᱟᱨ ᱟᱵᱚ ᱠᱷᱟᱱ ᱫᱚ ᱪᱮᱫ ᱢᱟᱡᱮ, ᱵᱟᱯᱟ, ᱦᱟᱹᱱᱤᱭᱟᱜ ᱭᱟ ᱟᱹᱠᱷᱨᱤᱧᱚᱜ ᱠᱟᱱᱟ ᱡᱟᱹᱥᱛᱤ, ᱱᱚᱰᱮ ᱟᱹᱜᱩ ᱜᱚᱫ ᱠᱮᱜᱼᱟᱭ᱾ ᱩᱱᱤ ᱢᱟ ᱵᱟᱢ ᱫᱚᱠᱟᱱ ᱦᱚᱪᱚ, ᱤᱧ ᱢᱟᱢ ᱛᱩᱧ ᱜᱚᱡ ᱜᱚᱫ ᱠᱟᱭ ᱛᱤᱥ ᱛᱟᱨ, ᱢᱟᱱᱮ ᱡᱟᱹᱯᱤᱫ ᱠᱚᱨᱮ᱾ ᱱᱚᱜᱼᱚᱭ ᱡᱷᱚᱛᱚ ᱜᱮ ᱵᱟᱡᱟᱨ ᱨᱮ ᱫᱤᱠᱩ ᱠᱚᱫᱚ ᱧᱮᱞ ᱯᱮ, ᱤᱧ ᱤᱱᱟᱹ ᱞᱟᱭᱤᱱ ᱛᱮᱜᱮ ᱯᱟᱱ ᱫᱚᱠᱟᱱ, ᱦᱟᱹᱱᱤᱭᱟᱜ ᱦᱚᱸ, ᱱᱟᱹᱭᱟᱜ ᱦᱚᱸ ᱯᱟᱱ ᱫᱚᱠᱟᱱ, ᱦᱟᱹᱱᱤᱭᱟᱜ ᱦᱚᱸ ᱯᱟᱱ ᱫᱚᱠᱟᱱ, ᱦᱟᱹᱱᱤᱭᱟᱜ ᱦᱚᱸ ᱡᱟᱦᱟᱸ ᱜᱮ ᱟᱹᱠᱷᱨᱤᱧᱚᱜ ᱠᱟᱱᱟ, ᱱᱟᱹᱭᱟᱜ ᱴᱷᱤᱠ ᱜᱮᱭᱟ ᱡᱚᱛᱚᱱᱟᱜ᱾ ᱟᱵᱚ ᱫᱚ ᱵᱷᱟᱹᱭ, ᱚᱱᱟ ᱥᱩᱨ ᱨᱮ ᱯᱟᱱ ᱫᱚᱠᱟᱱ ᱮᱠ ᱨᱮᱢᱟ ᱵᱟᱢ ᱵᱟᱹᱭᱥᱟᱹᱣ ᱫᱟᱲᱮᱭᱟᱜᱼᱟ᱾ ᱟᱨ ᱡᱩᱫᱤ ᱡᱟᱦᱟᱸᱭ ᱵᱟᱹᱭᱥᱟᱹᱣ ᱠᱟᱜᱼᱟᱭ, ᱩᱱᱤᱭᱟᱜ ᱦᱚᱸᱢ ᱵᱷᱩᱸᱰᱩᱲ ᱜᱚᱫ ᱠᱟᱜᱼᱟ᱾ ᱩᱱᱤ ᱦᱚᱸ ᱵᱟᱢ ᱫᱚᱠᱟᱱ ᱦᱚᱪᱚᱭᱟ᱾ ᱠᱟᱛᱷᱟ ᱦᱩᱭᱩᱜ ᱠᱟᱱᱟ ᱱᱚᱝᱠᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱫᱚ ᱱᱚᱛᱮ ᱨᱮᱜᱮ ᱞᱤᱧ ᱢᱩᱪᱟᱹᱫ ᱠᱮᱜᱼᱟ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾